ᱡᱟᱦᱟᱸᱭ ᱡᱩᱫᱤ ᱟᱢᱟᱜ ᱡᱤᱭᱚᱱ ᱠᱷᱚᱱ ᱪᱟᱞᱟᱜ ᱮ ᱢᱮᱱ ᱟᱠᱟᱫ ᱠᱷᱟᱱ, ᱵᱮᱜᱚᱨ ᱵᱟᱹᱲᱤᱡ ᱛᱮᱦᱚᱸᱭ ᱪᱟᱞᱟᱜᱼᱟ᱾ ᱟᱨ ᱡᱩᱫᱤ ᱛᱟᱦᱮᱱᱮ ᱢᱮᱱ ᱟᱠᱟᱫ ᱠᱷᱟᱱ, ᱡᱚᱛᱚ ᱱᱤᱭᱚᱢ ᱨᱟᱹᱯᱩᱫ ᱠᱟᱛᱮ ᱦᱚᱸᱭ ᱛᱟᱦᱮᱱᱟ᱾ ᱦᱚᱲ ᱡᱩᱫᱤ ᱡᱟᱦᱟᱱᱟᱜ ᱠᱚ ᱧᱟᱢ ᱞᱮᱠᱷᱟᱡ, ᱵᱟᱠᱚ ᱵᱩᱡᱷᱟᱹᱣᱟ ᱪᱮᱫ ᱮ ᱧᱟᱢ ᱟᱠᱟᱫᱟ᱾ ᱟᱨ ᱡᱚᱠᱷᱚᱱ ᱠᱚ ᱟᱫᱟ, ᱩᱱ ᱥᱚᱢᱚᱭ ᱠᱚ ᱵᱩᱡᱷᱟᱹᱣᱟ ᱪᱮᱫ ᱮ ᱧᱟᱢ ᱞᱮᱫᱟ ᱟᱨ ᱪᱮᱫ ᱞᱮᱠᱟᱱ ᱦᱚᱲᱮ ᱧᱟᱢ ᱞᱮᱫᱮᱭᱟ᱾ ᱯᱟᱹᱛᱭᱟᱹᱣ ᱟᱨ ᱵᱟᱢ ᱯᱟᱹᱛᱭᱟᱹᱣ, ᱟᱢᱨᱮᱱ ᱟᱭᱢᱟ ᱜᱟᱛᱮ ᱜᱮ ᱟᱢ ᱫᱟᱱᱟᱝ ᱠᱷᱚᱱ ᱠᱚ ᱟᱹᱲᱤᱥᱟᱢᱟ᱾ ᱮᱢᱚᱱ ᱵᱷᱟᱵᱮ ᱞᱟᱸᱫᱟᱭ ᱢᱮ, ᱡᱟᱛᱮ ᱠᱚᱥᱴᱚ ᱦᱚᱸ ᱟᱢ ᱴᱷᱮᱱ ᱦᱮᱡ ᱠᱟᱛᱮ ᱨᱟᱹᱥᱠᱟᱹ ᱜᱮᱭ ᱵᱩᱡᱷᱟᱹᱣ᱾ ᱛᱟᱲᱟᱢ ᱰᱟᱦᱟᱨ ᱨᱮ ᱟᱭᱢᱟ ᱜᱟᱛᱮ ᱜᱮ ᱛᱟᱲᱟᱢ ᱛᱩᱞᱩᱡ ᱠᱚ ᱟᱫᱚᱜᱼᱟ᱾ ᱥᱟᱹᱨᱤ ᱜᱟᱛᱮ ᱫᱚ ᱩᱱᱠᱩ ᱜᱮᱠᱚ ᱦᱩᱭᱩᱜᱼᱟ, ᱚᱠᱚᱭ ᱟᱢᱟᱜ ᱡᱩᱞᱩᱜ ᱥᱟᱨᱟ ᱥᱮᱸᱜᱮᱞ ᱟᱲᱮ ᱨᱮᱦᱚᱸ ᱠᱚ ᱛᱤᱸᱜᱩᱜᱼᱟ᱾ ᱥᱮᱨᱢᱟ ᱥᱤᱛᱩᱝ ᱟᱨ ᱟᱭᱳ ᱵᱟᱵᱟᱣᱟᱜ ᱨᱟᱸᱜᱟᱣ ᱵᱟᱱᱟᱨ ᱥᱟᱦᱟᱣ ᱪᱮᱫ ᱢᱮ, ᱪᱮᱫᱟᱜ ᱥᱮ ᱥᱤᱛᱩᱝ ᱪᱟᱵᱟ ᱞᱮᱱᱠᱷᱟᱱ ᱫᱷᱟᱹᱨᱛᱤ ᱧᱩᱛᱟᱹᱛᱚᱜᱼᱟ ᱟᱨ ᱟᱭᱳ ᱵᱟᱵᱟ ᱠᱤᱱ ᱪᱟᱞᱟᱣ ᱞᱮᱱᱠᱷᱟᱱ ᱟᱢᱟᱜ ᱡᱤᱭᱚᱱ ᱧᱩᱛᱟᱹᱛᱚᱜᱼᱟ᱾ ᱫᱷᱟᱹᱨᱛᱤ ᱨᱮ ᱡᱚᱛᱚ ᱠᱷᱚᱱ ᱫᱟᱢᱤ ᱡᱤᱱᱤᱥ ᱫᱚ ᱦᱩᱭᱩᱜ ᱠᱟᱱᱟ ᱟᱭᱳᱣᱟᱜ ᱥᱟᱥᱚᱱ ᱟᱨ ᱵᱟᱵᱟᱣᱟᱜ ᱟᱫᱚᱨ᱾ ᱡᱤᱭᱚᱱ ᱨᱮ ᱢᱩᱞᱞᱚᱵᱟᱱ ᱡᱤᱱᱤᱥ ᱧᱟᱢ ᱞᱟᱹᱜᱤᱫ ᱛᱮ ᱡᱟᱦᱟᱸᱭ ᱵᱟᱝ ᱡᱟᱦᱟᱸᱭ ᱴᱷᱮᱱ ᱮᱲᱮ ᱚᱪᱚᱜ ᱫᱚ ᱟᱹᱰᱤ ᱫᱚᱨᱠᱟᱨ, ᱠᱟᱨᱚᱱ ᱢᱤᱫ ᱫᱚᱢ ᱵᱟᱢ ᱮᱲᱮ ᱚᱪᱚ ᱞᱮᱱᱠᱷᱟᱱ ᱥᱚᱴᱷᱤᱠᱟᱜ ᱵᱟᱢ ᱵᱟᱰᱟᱭ ᱧᱟᱢᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱧᱮᱞ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾